ᱵᱟᱹᱭᱥᱟᱹᱠᱷ ᱥᱚᱨᱮᱱ ᱥᱟᱨᱪ ᱠᱮᱜᱼᱟᱹᱧ, ᱛᱚ ᱯᱤᱯᱚᱞ ᱱᱚᱰᱮ ᱡᱟᱦᱟᱸ ᱡᱮ ᱚᱞ ᱟᱠᱟᱱᱟ, ᱯᱤᱯᱚᱞ᱾ ᱛᱚ ᱱᱚᱰᱮ ᱚᱥᱳᱠ ᱥᱚᱨᱮᱱ ᱧᱩᱛᱩᱢ ᱛᱮ ᱧᱩᱛᱩᱢ ᱮᱢ ᱦᱩᱭ ᱟᱠᱟᱱᱟ, ᱡᱟᱦᱟᱸ ᱠᱤ ᱤᱧᱤᱧ ᱦᱩᱭᱩᱜ ᱠᱟᱱᱟ ᱢᱤᱫᱴᱤᱡ ᱪᱮᱛᱟᱱ ᱨᱮ ᱢᱮᱱᱟᱜᱼᱟ ᱤᱭᱩᱴᱩᱵᱟᱨ, ᱛᱟᱨᱯᱚᱨᱮ ᱵᱤᱬᱟ ᱯᱟᱴᱤ ᱚᱞ ᱟᱠᱟᱱᱟ᱾ ᱧᱩᱛᱩᱢ ᱟᱯᱮ ᱯᱮ ᱧᱮᱞ ᱦᱚᱪᱚ ᱠᱮᱭᱟ ᱡᱮ ᱜᱩᱜᱩᱞ ᱨᱮ ᱟᱯᱮ ᱯᱮ ᱥᱟᱨᱪ ᱠᱷᱟᱱ ᱠᱚ ᱧᱟᱢ ᱟᱯᱮ᱾ ᱛᱚ ᱪᱮᱫ ᱞᱮᱠᱟᱨᱮ? ᱫᱮᱞᱟ ᱵᱚ ᱚᱱᱟᱜᱮ ᱟᱯᱮ ᱧᱮᱞ ᱯᱮ᱾ ᱛᱚ ᱟᱯᱮ ᱡᱩᱫᱤ ᱵᱟᱯᱮ ᱯᱟᱹᱛᱭᱟᱹᱜ ᱠᱟᱱᱟ, ᱟᱯᱮ ᱥᱟᱨᱪ ᱠᱟᱛᱮ ᱧᱮᱞ ᱯᱮ, ᱪᱮ ᱚᱥᱳᱠ ᱥᱚᱨᱮᱱ ᱥᱟᱨᱪ ᱠᱟᱛᱮ ᱧᱮᱞ ᱯᱮ, ᱱᱩᱠᱤᱱ ᱵᱟᱨ ᱦᱚᱲᱟᱜ ᱧᱩᱛᱩᱢ ᱜᱮ ᱦᱤᱡᱩᱜᱼᱟ, ᱡᱟᱦᱟᱸ ᱤᱧᱟᱹᱜ ᱧᱩᱛᱩᱢ ᱟᱨ ᱢᱤᱫᱴᱤᱡ ᱚᱥᱳᱠ ᱠᱩᱢᱟᱨ ᱥᱚᱨᱮᱱ ᱦᱟᱸᱜ ᱡᱟᱦᱟᱸ ᱮᱢ ᱟᱠᱟᱫ᱾ ᱛᱚ ᱪᱮᱫ ᱯᱮ ᱪᱤᱠᱟᱹᱭᱟ? ᱱᱚᱝᱠᱟ ᱡᱩᱫᱤ ᱤᱧᱟᱹᱜ ᱧᱩᱛᱩᱢ ᱨᱮ ᱡᱩᱫᱤ ᱯᱮ ᱠᱞᱤᱠᱟ, ᱪᱮᱛᱟᱱ ᱨᱮ ᱯᱷᱳᱴᱳ ᱠᱚ ᱢᱮᱱᱟᱜᱼᱟ, ᱚᱱᱟ ᱨᱮ ᱡᱩᱫᱤ ᱟᱯᱮ ᱯᱮ ᱠᱞᱤᱠᱟ, ᱛᱚ ᱤᱧᱟᱹᱜ ᱤᱫᱤ ᱠᱟᱛᱮ ᱱᱚᱰᱮ ᱤᱧᱤᱧ ᱚᱞ ᱟᱠᱟᱫᱼᱟ᱾ ᱛᱚ ᱢᱚᱱᱮ ᱦᱚᱲ ᱠᱟᱹᱱᱟᱹᱧ ᱯᱮ ᱵᱮᱱᱟᱣ ᱦᱩᱣᱟ, ᱮᱱᱠᱷᱟᱱ ᱫᱚ ᱟᱯᱮ ᱪᱮᱫ ᱯᱮ ᱪᱤᱠᱟᱹᱭᱟ? ᱜᱩᱜᱩᱞ ᱨᱮ ᱟᱯᱮ ᱱᱚᱰᱮ ᱥᱟᱨᱪ ᱟᱯᱮ ᱫᱚ, ᱛᱚ ᱮᱰᱢᱤᱴ ᱴᱩ ᱜᱩᱜᱩᱞ ᱚᱱᱠᱟ ᱯᱮ ᱥᱟᱨᱪ ᱠᱮᱜᱼᱟ, ᱮᱸᱰᱮ ᱠᱷᱚᱱ ᱛᱮ ᱞᱟᱛᱟᱨ ᱥᱮᱫ ᱯᱮ ᱟᱬᱜᱚᱱᱟ᱾ ᱮᱸᱰᱮ ᱠᱷᱚᱱ ᱛᱮ ᱚᱞ ᱠᱟᱱᱟ ᱪᱮᱫ ᱥᱮ ᱜᱮᱴ ᱥᱴᱟᱨᱴ᱾